ᱡᱚᱛᱚ ᱠᱚᱜᱮ ᱡᱚᱦᱟᱨ᱾ ᱟᱨ ᱱᱚᱣᱟ ᱫᱚ ᱥᱚᱢᱵᱚᱞᱯᱩᱨᱤ ᱯᱟᱴᱮᱱ ᱠᱟᱱ ᱛᱟᱞᱮᱭᱟ, ᱱᱚᱜᱼᱚᱭ ᱧᱮᱞ ᱵᱤᱱ ᱱᱚᱣᱟ ᱠᱚ᱾ ᱟᱨ ᱱᱚᱣᱟ ᱦᱚᱸ ᱯᱟᱹᱧᱪᱤ ᱱᱟᱣᱟ ᱟᱭᱴᱮᱢ ᱠᱟᱱᱟ ᱱᱚᱣᱟ ᱠᱚ᱾ ᱱᱚᱣᱟ ᱠᱚᱫᱚ ᱡᱚᱛᱚ ᱱᱟᱣᱟ ᱟᱭᱴᱮᱢ? ᱱᱟᱣᱟ ᱟᱭᱴᱮᱢ᱾ ᱱᱚᱣᱟ ᱜᱟᱢᱪᱷᱟ ᱚᱱᱟ ᱵᱞᱩ ᱠᱟᱞᱟᱨ ᱤᱧ ᱠᱤᱨᱤᱧ ᱠᱮᱫ ᱛᱟᱵᱚᱱᱟ᱾ ᱟᱨ ᱪᱮᱫ ᱞᱮᱠᱟ ᱧᱮᱞᱚᱜ ᱠᱟᱱᱟ, ᱠᱩᱥᱤᱭᱟᱜ ᱠᱟᱱᱟ ᱯᱮ ᱥᱮ ᱵᱟᱝᱟ? ᱱᱚᱱᱛᱮ ᱨᱮ ᱢᱮᱱᱟᱭᱟ ᱯᱟᱭᱮᱞ ᱟᱨ ହାଏ। ᱦᱮᱸ᱾ ମୋ ନାଁ ରିମା। ହାଏ। ମୋ ନାଁ ସନ୍ଧ୍ୟା। ହାଏ। ପିଲା ବହୁତ ଭଲ ବ୍ଲଗ୍ ବନଉଛି। ୟା ଚ୍ୟାନେଲକୁ ଲାଇକ୍ କରନ୍ତୁ, ସବସ୍କ୍ରାଇବ୍ କରନ୍ତୁ, ବେଲ୍ ଆଇକନ୍‌ଟାକୁ ଦବେଇବାକୁ ନ ଭୁଲନ୍ତୁ। ᱮᱱᱴᱨᱤ ᱜᱮᱴ ᱱᱚᱝᱠᱟ ᱢᱮᱱᱟᱜᱼᱟ, ᱱᱚᱣᱟ ᱯᱨᱳᱜᱨᱟᱢ ᱚᱠᱟᱨᱮ ᱦᱩᱭᱩᱜᱼᱟ ᱚᱸᱰᱮ᱾ ᱟᱨ ᱢᱟᱱᱮ ᱱᱚᱫᱽᱨᱤᱭᱟ ᱠᱚᱞᱮᱡᱽ ᱨᱮ ᱯᱩᱭᱞᱩ ᱫᱷᱟᱣ ᱤᱧᱟᱹᱜ ᱱᱚᱣᱟ, ᱟᱨ ᱱᱚᱰᱮ ᱢᱟᱱᱮ ᱮᱱᱩᱣᱟᱞ ᱯᱷᱟᱝᱥᱚᱱ ᱤᱧ ᱢᱮᱥᱟᱜ ᱠᱟᱱᱟ᱾ ସାର୍, କେମିତି ଲାଗୁଛି ମୟୂରଭଞ୍ଜ ଆପଣଙ୍କୁ? ବଢ଼ିଆ, ବଢ଼ିଆ। ବଢ଼ିଆ ଲାଗୁଛି ନା? ବହୁତ ବଢ଼ିଆ। ବହୁତ ବଢ଼ିଆ। ମୟୂରଭଞ୍ଜରେ ବହୁତ ଜାଗା ଅଛି। ବୁଲିବା ପାଇଁ ଟୁରିଷ୍ଟ ଜାଗା, ଟୁରିଷ୍ଟ ପ୍ଲେସ୍ ଅଛି, ଭଲ ଲାଗୁଛି। ନେଚର ବହୁତ ବଢ଼ିଆ, ଶିମିଳିପାଲ ଅଛି। ᱩᱱ ᱢᱤᱢᱤᱫᱴᱮᱱ ᱠᱚ ᱮᱢᱟᱜ ᱵᱚᱱᱟ ᱟᱨ ᱵᱚ ᱥᱟᱵ ᱟᱠᱟᱫ ᱟᱨ ᱞᱟᱭᱤᱱ ᱨᱮ ᱢᱮᱱᱟᱜ ᱵᱚᱱᱟ᱾ ᱢᱤᱥᱴᱟᱨ ᱢᱟᱱᱥᱤᱝ, ᱱᱩᱭ ᱦᱩᱭᱩᱜ ᱠᱟᱱᱟ ᱢᱤᱥᱴᱟᱨ ᱦᱮᱸᱫᱮ ᱠᱚᱲᱟ᱾ And next, Biluram Marandi. ᱞᱟᱹᱭ ᱠᱮᱫ ᱪᱮᱫ ᱞᱮᱠᱟ ᱦᱟᱭ ᱥᱠᱩᱞ ᱨᱮ ᱱᱚᱣᱟᱧ ᱢᱤᱥ ᱞᱮᱜᱼᱟ, ᱛᱚ ᱠᱚᱞᱮᱡᱽ ᱞᱮᱵᱮᱞ ᱨᱮ ᱦᱮᱡ ᱠᱟᱛᱮ ᱱᱚᱣᱟᱧ ᱯᱩᱨᱟᱹ ᱠᱮᱜᱼᱟ, ᱚᱱᱟᱜᱮ ᱟᱹᱰᱤ ᱨᱟᱹᱥᱠᱟᱹ, ᱟᱹᱰᱤ ᱨᱟᱹᱥᱠᱟᱹ, ᱱᱚᱣᱟ ᱨᱟᱹᱥᱠᱟᱹ ᱤᱧ ᱦᱤᱲᱤᱧ ᱫᱟᱲᱮᱭᱟᱜᱼᱟ᱾ ତେଣୁ ନିଜର ସଂସ୍କୃତି ପରମ୍ପରା, ନିଜର ସମାଜ, ନିଜର ରୀତିନୀତି, ନିଜର ଚାଲିଚଳନ, ନିଜର ବେଶଭୂଷାକୁ କେବେ ଆପଣମାନେ ଭୁଲିବେ ନାହିଁ। ମୁଁ ତ ଆଜି ସମ୍ମାନ ଦେବି ଷ୍ଟୁଡେଣ୍ଟ ମାନଙ୍କୁ, ଯେଉଁମାନେ ମତେ ଆମର ଟ୍ରେଡିସନାଲ ନାଚ ଭିତରେ ମତେ ୱେଲକମ୍ କରି କରି ଆଣିଲେ, ସେଇଥିପାଇଁ ଅନେକ ଅନେକ ମୁଁ ସାଧୁବାଦ, ଧନ୍ୟବାଦ ସେମାନଙ୍କୁ ଦେଉଛି। ନିଜର ପରମ୍ପରାକୁ ସେମାନେ କେବେ ବି ଭୁଲି ନାହାନ୍ତି। ଆଜି ବି ଇଏ ଉଚ୍ଚ ଶିକ୍ଷିତ ହେଇକରି ତାଙ୍କର ପରମ୍ପରାକୁ ବଜାୟ। ᱥᱟᱱᱟᱢ ᱠᱚᱜᱮ ᱡᱚᱦᱟᱨ, ᱤᱧ ᱜᱮ ᱵᱤᱡᱩ ᱟᱨ ᱵᱤᱡᱩ ᱢᱟᱨᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱟᱨ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ ᱱᱚᱣᱟ ᱱᱟᱣᱟ ᱵᱚᱨᱥᱚ ᱨᱮ? ᱟᱨ ᱤᱧ ᱟᱥᱟᱭ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ ᱟᱨ ᱱᱟᱯᱟᱭ ᱨᱮᱜᱮ ᱛᱟᱦᱮᱱ ᱛᱟᱵᱚᱱ ᱯᱮ᱾ ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 4/1/2025᱾ ᱟᱨ ᱱᱚᱣᱟ 4 ᱛᱟᱹᱨᱤᱠᱷ ᱨᱮᱜᱮ ᱱᱟᱦᱟᱜ ᱛᱮᱦᱮᱧ ᱟᱞᱮ ᱠᱚᱞᱮᱡᱽ ᱨᱮ ᱯᱷᱟᱱᱥᱚᱱ ᱦᱩᱭᱩᱜ ᱠᱟᱱᱟ, ᱮᱱᱩᱣᱟᱞ ᱯᱷᱟᱱᱥᱚᱱ᱾ ᱛᱚ ᱚᱱᱟ ᱫᱚ ᱱᱟᱦᱟᱜ ᱦᱩᱭᱩᱜ ᱠᱟᱱᱟ ᱢᱮᱜᱷᱟᱥᱚᱱ ᱠᱚᱞᱮᱡᱽ ᱱᱩᱫᱽᱰᱤᱦᱟᱹ ᱨᱮ᱾ ᱛᱚ ᱚᱸᱰᱮ ᱜᱮ ᱱᱟᱦᱟᱜ ᱤᱧ ᱪᱟᱞᱟᱜ ᱠᱟᱱ ᱛᱟᱵᱚᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱛᱚᱜ ᱱᱟᱦᱟᱜ ᱨᱮᱰᱤ ᱵᱟᱲᱟ ᱠᱟᱛᱮ ᱱᱟᱦᱟᱜ ᱱᱚᱜᱼᱚᱭ ᱤᱧ ᱩᱰᱩᱠ ᱜᱚᱫ ᱟᱠᱟᱱᱟ᱾ ᱟᱨ ᱱᱚᱜᱼᱚᱭ ᱱᱟᱦᱟᱜ ᱟᱞᱮ ᱚᱲᱟᱜ, ᱟᱨ ᱱᱤᱛᱚᱜ ᱱᱟᱦᱟᱜ ᱫᱟᱠᱟ ᱠᱚ ᱡᱚᱢ ᱵᱟᱲᱟ ᱠᱟᱛᱮ ᱱᱟᱦᱟᱜ ᱤᱧ ᱪᱟᱞᱟᱜ ᱠᱟᱱ ᱛᱟᱵᱚᱱᱟᱹᱧ᱾ ᱛᱚ ᱱᱚᱰᱮ ᱠᱷᱚᱱ ᱱᱟᱦᱟᱜ ᱤᱧ ᱪᱟᱞᱟᱜᱼᱟ ᱩᱫᱽᱲᱟᱹ ᱩᱯᱟᱹᱞ ᱢᱟᱴᱷ, ᱩᱯᱟᱹᱞ ᱢᱟᱴᱷ ᱠᱷᱚᱱ ᱢᱤᱫᱴᱮᱱ ᱠᱚᱥᱴᱩᱢ ᱱᱟᱦᱟᱜ ᱤᱫᱤ ᱛᱚᱨᱟ ᱠᱟᱛᱮ ᱪᱟᱞᱟᱣ ᱦᱩᱭᱩᱜᱼᱟ᱾ ᱛᱚ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱵᱚᱭᱦᱟ ᱠᱚ, ᱦᱮᱡ ᱠᱟᱛᱮ ᱩᱫᱽᱲᱟᱹᱧ ᱥᱮᱴᱮᱨᱮᱱ ᱛᱟᱵᱚᱱᱟ ᱟᱨ ᱩᱫᱽᱲᱟᱹ ᱨᱮ ᱩᱯᱟᱞ ᱢᱟᱴᱷ ᱦᱚᱸᱧ ᱥᱮᱴᱮᱨᱮᱱᱟ᱾ ᱛᱚ ᱩᱯᱟᱞ ᱢᱟᱴᱷ ᱱᱚᱜᱼᱚ ᱱᱚᱛᱮ ᱨᱮ ᱟᱡᱟᱜ ᱫᱚᱠᱟᱱ ᱛᱟᱭ᱾ ᱛᱚ ᱛᱮᱦᱮᱧ ᱢᱟ ᱵᱚᱱᱫ ᱜᱮᱭᱟ᱾ ᱛᱚ ᱩᱱᱤ ᱫᱟᱫᱟ ᱦᱚᱲ ᱥᱟᱞᱟᱜ ᱤᱧ ᱨᱚᱯᱚᱲᱮᱱᱟ, ᱛᱮᱦᱮᱧ ᱵᱟᱭ ᱠᱷᱩᱞᱟᱹᱣᱮᱫᱼᱟ ᱫᱚᱠᱟᱱ, ᱛᱚ ᱵᱟᱨᱤᱯᱟᱫᱟᱭ ᱪᱟᱞᱟᱣ ᱟᱠᱟᱱᱟ᱾ ᱛᱚ ᱱᱚᱰᱮ ᱠᱷᱚᱱ ᱠᱚᱥᱴᱩᱢ ᱤᱫᱤᱭᱟᱹᱧ ᱢᱮᱱᱛᱮ ᱟᱹᱰᱤᱜᱟᱱ ᱟᱥᱟ ᱛᱟᱦᱮᱸ ᱠᱟᱱᱟ᱾ ᱛᱚ ᱛᱮᱦᱮᱧ ᱫᱚᱠᱟᱱ ᱵᱚᱱᱫ ᱜᱮᱭᱟ᱾ ᱛᱚ ᱱᱤᱛᱚᱜ ᱤᱧ ᱪᱟᱞᱟᱜ ᱠᱟᱱᱟ ᱱᱟᱦᱟᱜ ᱟᱨ ᱢᱤᱫᱴᱟᱝ ᱫᱚᱠᱟᱱ᱾ ᱛᱚ ᱚᱱᱟ ᱫᱚ ᱱᱟᱦᱟᱜ ᱱᱟᱜᱽᱯᱟᱲ ᱥᱮᱫ ᱨᱮ ᱯᱟᱲᱟᱣ ᱜᱚᱫᱚᱜᱼᱟ᱾ ᱛᱚ ᱚᱸᱰᱮ ᱪᱟᱞᱟᱣ ᱠᱟᱛᱮ ᱵᱚᱱ ᱧᱟᱯᱟᱢ ᱠᱟᱱᱟ ᱱᱟᱦᱟᱜ᱾ ᱛᱚ ᱵᱚᱭᱦᱟ ᱠᱚ, ᱱᱤᱛᱚᱜ ᱤᱧ ᱥᱮᱴᱮᱨᱮᱱ ᱛᱟᱵᱚᱱᱟ ᱟᱨ ᱢᱤᱫᱴᱟᱝ ᱫᱚᱠᱟᱱ, ᱟᱨ ᱚᱱᱟ ᱫᱚ ᱦᱩᱭᱩᱜ ᱠᱟᱱᱟ ᱡᱚᱜᱚᱱᱱᱟᱛᱷ ᱨᱮᱭᱟᱜ ᱡᱳᱛᱤ ᱱᱚᱜᱚᱨ, ᱟᱨ ᱚᱱᱟ ᱫᱚᱠᱟᱱ ᱧᱩᱛᱩᱢ ᱦᱩᱭᱩᱜ ᱠᱟᱱᱟ ᱯᱚᱨᱚᱢᱯᱚᱨᱟ ᱞᱩᱜᱟ ᱫᱚᱠᱟᱱ᱾ ᱧᱮᱞ ᱫᱟᱲᱮᱭᱟᱜ ᱠᱟᱱ ᱛᱟᱵᱚᱱ ᱯᱮ ᱱᱚᱛᱮ ᱨᱮ᱾ ᱟᱨ ᱱᱚᱣᱟ ᱦᱚᱸ ᱟᱵᱚ ᱥᱟᱱᱛᱟᱲ ᱦᱚᱲ ᱜᱮᱠᱚ ᱫᱚᱠᱟᱱ ᱟᱠᱟᱫᱼᱟ᱾ ᱛᱚ ᱱᱚᱰᱮ ᱠᱷᱚᱱ ᱱᱟᱦᱟᱜ ᱤᱫᱤ ᱠᱟᱛᱮ ᱵᱚ ᱥᱮᱱᱚᱜᱼᱟ᱾ ᱛᱚ ᱪᱚᱞᱚ ᱵᱚ ᱵᱷᱤᱛᱤᱨ ᱥᱮᱫ ᱵᱚ ᱪᱟᱞᱟᱣ ᱞᱮᱱ ᱜᱮ, ᱟᱨ ᱡᱤᱱᱤᱥ ᱠᱚᱵᱚ ᱧᱮᱞ ᱞᱮᱜᱮ, ᱵᱟᱪᱷᱟᱣ ᱞᱮᱜᱮ ᱵᱚ ᱠᱩᱥᱤᱭᱟᱜ ᱠᱟᱱᱟ ᱵᱚᱱ ᱥᱮ ᱵᱟᱝᱟ᱾ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱥᱮᱴᱮᱨ ᱮᱱᱟᱹᱧ ᱱᱚᱣᱟ ᱯᱚᱨᱚᱢᱯᱚᱨᱟ ᱞᱩᱜᱟ ᱫᱚᱠᱟᱱ᱾ ᱟᱨ ᱱᱚᱰᱮ ᱡᱟᱦᱟᱸ ᱠᱚᱱᱴᱟᱠᱴ ᱱᱚᱢᱵᱚᱨ ᱠᱚ ᱢᱮᱱᱟᱜᱼᱟ, ᱚᱠᱚᱭ ᱠᱚ ᱡᱩᱫᱤ ᱯᱮ ᱦᱤᱡᱩᱜ ᱠᱟᱱ ᱛᱟᱵᱚᱱᱟ, ᱫᱚᱠᱟᱱ ᱠᱚ ᱡᱩᱫᱤ ᱵᱚᱱᱫ ᱜᱮ ᱛᱟᱦᱮᱸ ᱠᱚᱜ ᱠᱟᱱᱟ, ᱛᱚ ᱱᱚᱜᱼᱚ ᱱᱚᱢᱵᱚᱨ ᱡᱟᱦᱟᱸ ᱢᱮᱱᱟᱜᱼᱟ, ᱚᱱᱟ ᱱᱚᱢᱵᱚᱨ ᱛᱮᱯᱮ ᱠᱚᱞ ᱠᱟᱛᱮ ᱯᱮ ᱠᱩᱞᱤ ᱫᱟᱲᱮᱭᱟᱠᱚᱣᱟ ᱡᱮ ᱛᱤᱱ ᱨᱮ ᱫᱚᱠᱟᱱ ᱠᱚᱯᱮ ᱠᱷᱩᱞᱟᱹᱣᱮᱫᱼᱟ, ᱛᱤᱱ ᱨᱮ ᱵᱟᱝᱟ, ᱡᱚᱛᱚ ᱰᱤᱴᱮᱞᱥ ᱯᱮ ᱧᱟᱢ ᱫᱟᱲᱮᱭᱟᱜᱼᱟ᱾ ᱛᱚ ᱪᱚᱞᱚ ᱵᱷᱤᱛᱤᱨ ᱵᱚ ᱵᱚᱞᱚ ᱞᱮᱱ ᱜᱮ᱾ ᱟᱨ ᱵᱷᱤᱛᱤᱨ ᱨᱮ ᱫᱤᱫᱤ ᱛᱟᱹᱠᱤᱱ ᱢᱮᱱᱟᱜ ᱠᱤᱱᱟ᱾ ᱫᱤᱫᱤ, ᱡᱚᱦᱟᱨ ᱜᱮ᱾ ᱡᱚᱦᱟᱨ ᱜᱮ᱾ ᱦᱮᱸ ᱵᱷᱟᱭ, ᱱᱚᱢᱚᱥᱠᱟᱨ᱾ ᱱᱚᱢᱚᱥᱠᱟᱨ᱾ ᱟᱨ ᱞᱩᱜᱽᱲᱤ ᱠᱤᱨᱤᱧ ᱦᱩᱱᱟᱹᱝ ᱤᱧ ᱦᱮᱡ ᱞᱮᱱᱟ, ᱞᱩᱜᱽᱲᱤ ᱠᱚᱜᱮ ᱢᱟ ᱫᱮᱠᱷᱟᱣ ᱵᱟᱲᱟ ᱟᱹᱧ ᱵᱤᱱ, ᱪᱮᱫ ᱞᱮᱠᱟᱱ ᱞᱩᱜᱽᱲᱤ ᱠᱚ ᱢᱮᱱᱟᱜᱼᱟ? ᱡᱚᱛᱚ ᱨᱚᱠᱚᱢ ᱞᱩᱜᱽᱲᱤ ᱢᱮᱱᱟᱜᱼᱟ? ᱡᱚᱛᱚ ᱨᱚᱠᱚᱢ, ᱠᱟᱪᱟ ᱠᱚ, ᱠᱟᱪᱟ ᱯᱟᱹᱧᱪᱤ ᱥᱟᱹᱲᱤ ᱠᱚ, ᱠᱟᱪᱟ ᱤᱭᱟᱹ ᱠᱚ, ᱡᱚᱛᱚ ᱢᱮᱱᱟᱜᱼᱟ᱾ ᱡᱚᱛᱚ ᱨᱚᱠᱚᱢ᱾ ᱱᱚᱣᱟ ᱫᱚ ᱪᱮᱫ ᱥᱟᱹᱲᱤ ᱠᱚ ᱤᱭᱟᱹ ᱢᱮᱛᱟᱜ ᱠᱟᱱᱟ? ᱱᱚᱣᱟ ᱦᱚᱸ ᱠᱟᱪᱟ ᱥᱟᱹᱲᱤ ᱜᱮ᱾ ᱠᱟᱪᱟ ᱥᱟᱹᱲᱤ ᱜᱮ᱾ ᱦᱳᱭ, ᱱᱚᱣᱟ ᱯᱟᱹᱧᱪᱤ᱾ ᱟᱨ ᱱᱚᱣᱟ ᱫᱚ ᱯᱟᱹᱧᱪᱤ ᱠᱟᱱᱟ᱾ ᱯᱟᱹᱧᱪᱤ ᱠᱟᱱᱟ᱾ ᱚ ᱦᱚᱸ᱾ ᱟᱨ ᱱᱚᱣᱟ ᱫᱚ ᱥᱚᱢᱵᱚᱞᱯᱩᱨᱤ ᱯᱟᱴᱮᱱ ᱠᱟᱱ ᱛᱟᱞᱮᱭᱟ, ᱱᱚᱜᱼᱚᱭ ᱧᱮᱞ ᱵᱤᱱ ᱱᱚᱣᱟ ᱠᱚ᱾ ᱟᱨ ᱱᱚᱣᱟ ᱦᱚᱸ ᱯᱟᱹᱧᱪᱤ ᱱᱟᱣᱟ ᱟᱭᱴᱮᱢ ᱠᱟᱱᱟ ᱱᱚᱣᱟ ᱠᱚ᱾ ᱱᱚᱣᱟ ᱠᱚᱫᱚ ᱡᱚᱛᱚ ᱱᱟᱣᱟ ᱟᱭᱴᱮᱢ? ᱱᱟᱣᱟ ᱟᱭᱴᱮᱢ᱾ ᱱᱚᱜᱼᱱᱟ ᱟᱨ ᱱᱚᱜᱼᱱᱟ ᱡᱚᱛᱚ ᱱᱟᱣᱟ ᱟᱭᱴᱮᱢ ᱡᱟᱦᱟᱸ ᱦᱮᱡ ᱟᱠᱟᱱᱟ, ᱱᱚᱜᱼᱱᱟ᱾ ᱱᱚᱣᱟ ᱠᱚ ᱡᱚᱛᱚ ᱥᱚᱢᱵᱚᱞᱯᱩᱨᱤ ᱟᱭᱴᱮᱢ᱾ ᱦᱮᱸ᱾ ᱱᱚᱣᱟ ᱠᱚ ᱡᱚᱛᱚ ᱢᱮᱱᱟᱜᱼᱟ᱾ ᱟᱫᱚ ᱱᱚᱣᱟ ᱠᱚ ᱱᱚᱣᱟ ᱦᱚᱸ ᱥᱟᱹᱲᱤ ᱥᱮ ᱠᱟᱪᱟ ᱠᱟᱱᱟ? ᱵᱟᱝᱟ, ᱱᱚᱣᱟ ᱦᱚᱸ ᱥᱟᱹᱲᱤ ᱠᱟᱱᱟ᱾ ᱚ ᱦᱚᱸ᱾ ᱟᱨ ᱛᱟᱦᱞᱮ ᱡᱚᱛᱚ ᱨᱚᱠᱚᱢ ᱟᱭᱴᱮᱢ ᱢᱮᱱᱟᱜᱼᱟ? ᱡᱚᱛᱚ ᱨᱚᱠᱚᱢ ᱢᱮᱱᱟᱜᱼᱟ᱾ ᱡᱮ ᱫᱷᱚᱨᱚ ᱡᱮ ᱢᱤᱫ ᱦᱚᱲ ᱵᱟᱯᱞᱟᱜ ᱠᱟᱱᱟ ᱠᱚ, ᱩᱱᱠᱩ ᱵᱟᱠᱷᱨᱟ ᱞᱩᱜᱽᱲᱤ ᱱᱚᱰᱮ ᱠᱷᱚᱱ ᱥᱚᱯᱤᱝ ᱦᱩᱭ ᱫᱟᱲᱮᱭᱟᱜ ᱛᱟᱠᱚᱣᱟ ᱥᱮ ᱵᱟᱝ? ᱥᱚᱯᱤᱝ ᱦᱚᱸ ᱯᱩᱨᱟᱹ᱾ ᱠᱷᱟᱸᱰᱟ ᱠᱚ ᱛᱟᱞᱮ, ᱥᱤᱸᱫᱩᱨ ᱠᱚ, ᱡᱚᱛᱚᱣᱟᱜ ᱢᱮᱱᱟᱜᱼᱟ᱾ ᱚ, ᱠᱷᱟᱸᱰᱟ ᱠᱚᱦᱚᱸ ᱮᱵᱮᱞᱮᱵᱮᱞ ᱢᱮᱱᱟᱜᱼᱟ? ᱠᱷᱟᱸᱰᱟ ᱠᱚ ᱮᱵᱮᱞᱮᱵᱮᱞ ᱢᱮᱱᱟᱜᱼᱟ᱾ ᱟᱪᱪᱷᱟ, ᱟᱪᱪᱷᱟ᱾ ᱟᱨ ᱤᱧ ᱢᱟ ᱱᱟᱦᱟᱜ ᱠᱟᱪᱟᱧ ᱤᱫᱤ ᱛᱟᱵᱚᱱᱟ ᱟᱨ ᱢᱤᱫᱴᱟᱝ ᱜᱚᱜ ᱜᱟᱢᱪᱷᱟ, ᱚᱱᱟ ᱠᱟᱪᱟ ᱜᱮ ᱱᱟᱦᱟᱜ ᱫᱮᱠᱷᱟᱣ ᱟᱹᱧ ᱵᱤᱱ᱾ ᱚᱦᱚ, ᱚᱱᱟ ᱥᱮ ᱠᱟᱪᱟ ᱫᱚ ᱠᱟᱪᱟ ᱱᱚᱜᱼᱚ ᱱᱟ ᱵᱞᱩ ᱠᱟᱞᱟᱨ ᱨᱮᱭᱟᱜ ᱫᱮᱠᱷᱟᱣ ᱟᱹᱧ ᱵᱤᱱ᱾ ᱟᱪᱪᱷᱟ, ᱱᱚᱣᱟ ᱵᱞᱩ ᱠᱟᱞᱟᱨ ᱨᱮᱱᱟᱜ? ᱱᱚᱜᱼᱚ ᱱᱟ ᱵᱞᱩ ᱠᱟᱞᱟᱨ ᱨᱮᱭᱟᱜ, ᱦᱳᱭ᱾ ᱛᱚ ᱯᱮ ᱧᱮᱞ ᱫᱟᱲᱮᱭᱟᱜ ᱠᱟᱱ ᱛᱟᱵᱚᱱᱟ ᱵᱚᱭᱦᱟ ᱠᱚ, ᱟᱨ ᱯᱩᱨᱟᱹ ᱮᱵᱮᱞᱮᱵᱮᱞ ᱢᱮᱱᱟᱜᱼᱟ ᱡᱤᱱᱤᱥ ᱦᱚᱸ᱾ ᱚᱠᱚᱭ ᱠᱚ ᱡᱩᱫᱤ ᱫᱚᱨᱠᱟᱨ ᱠᱷᱟᱱ ᱫᱚ ᱱᱚᱰᱮ ᱦᱤᱡᱩᱜ ᱛᱟᱵᱚᱱ ᱯᱮ᱾ ᱫᱤᱫᱤ, ᱱᱚᱣᱟ ᱨᱮᱭᱟᱜ ᱞᱳᱠᱮᱥᱚᱱ ᱞᱟᱹᱭ ᱧᱚᱜ ᱵᱤᱱ ᱥᱮ, ᱚᱠᱟ ᱡᱟᱭᱜᱟ ᱨᱮ ᱢᱮᱱᱟᱜᱼᱟ ᱱᱚᱣᱟ ᱫᱚᱠᱟᱱ ᱴᱟ? ᱱᱚᱣᱟ ᱫᱚ 12 ᱱᱚᱢᱵᱚᱨ ᱣᱟᱨᱰ ᱠᱚ ᱢᱮᱱᱮᱜᱼᱟ, ᱥᱮ ᱡᱳᱛᱤ ᱱᱚᱜᱚᱨ᱾ ᱡᱚᱜᱚᱱᱱᱟᱛᱷ ᱡᱳᱛᱤ ᱱᱚᱜᱚᱨ, 12 ᱱᱚᱢᱵᱚᱨ ᱣᱟᱨᱰ᱾ 12 ᱱᱚᱢᱵᱚᱨ ᱣᱟᱨᱰ᱾ ᱟᱨ ᱱᱚᱣᱟ ᱥᱴᱨᱟᱠᱪᱟᱨ ᱧᱮᱞ ᱛᱟᱵᱚᱱ ᱯᱮ, ᱯᱩᱨᱟᱹ ᱥᱴᱨᱟᱠᱪᱟᱨ ᱩᱫᱽᱨᱟᱹᱭ ᱨᱮᱭᱟᱜ ᱥᱴᱨᱟᱠᱪᱟᱨ ᱡᱟᱦᱟᱸ ᱨᱮ, ᱚᱱᱟ ᱥᱟᱢᱱᱟ ᱨᱮᱫᱚ ᱯᱚᱨᱚᱢᱯᱚᱨᱟ ᱞᱩᱜᱟ ᱫᱚᱠᱟᱱ ᱢᱮᱱᱟᱜᱼᱟ᱾ ᱦᱮᱸ᱾ ᱟᱨ ᱱᱚᱜᱼᱚᱭ ᱯᱮ ᱧᱮᱞᱮᱫ ᱛᱟᱵᱚᱱᱟ, ᱱᱚᱜᱼᱚ ᱵᱞᱩ ᱠᱟᱞᱟᱨ ᱱᱟᱦᱟᱜ ᱩᱰᱩᱠ ᱤᱧ ᱞᱟᱹᱭᱟᱫ ᱛᱟᱦᱮᱸᱫ ᱫᱤᱫᱤ, ᱟᱨ ᱱᱚᱜᱼᱚᱭ ᱩᱰᱩᱠ ᱟᱠᱟᱫᱼᱟ᱾ ᱢᱟ ᱧᱮᱞ ᱛᱟᱵᱚᱱ ᱯᱮ ᱪᱮᱫ ᱞᱮᱠᱟ ᱧᱮᱞᱚᱜ ᱠᱟᱱᱟ, ᱟᱨ ᱠᱚᱢᱮᱱᱴ ᱛᱟᱵᱚᱱ ᱯᱮ, ᱟᱨ ᱠᱩᱥᱤᱭᱟᱜ ᱠᱟᱱᱟ ᱯᱮ ᱥᱮ ᱵᱟᱝᱟ᱾ ᱠᱷᱟᱸᱰᱟ ᱠᱚ, ᱥᱤᱸᱫᱩᱨ ᱠᱚ ᱡᱚᱛᱚ ᱮᱵᱮᱞᱮᱵᱮᱞ, ᱚᱱᱟ ᱠᱚ ᱞᱟᱹᱭ ᱟᱠᱚ ᱵᱤᱱ᱾ ᱟᱨ ᱡᱚᱛᱚ ᱨᱚᱠᱚᱢ ᱞᱩᱜᱽᱲᱤ ᱠᱚᱜᱮ ᱢᱮᱱᱟᱜᱼᱟ᱾ ᱟᱨ ᱥᱚᱢᱵᱚᱞᱯᱩᱨᱤ ᱟᱭᱴᱮᱢ ᱦᱚᱸ ᱢᱮᱱᱟᱜᱼᱟ, ᱚᱱᱟ ᱠᱚᱦᱚᱸ ᱞᱟᱹᱭ ᱠᱟᱜ ᱵᱤᱱ᱾ ᱟᱨ ᱱᱚᱰᱮ ᱫᱚ ᱡᱚᱛᱚ ᱨᱚᱠᱚᱢ ᱟᱭᱴᱮᱢ ᱧᱟᱢᱚᱜ ᱠᱟᱱᱟ ᱢᱮᱱᱛᱮ ᱫᱤᱫᱤ ᱛᱤᱠᱤᱱ ᱠᱤᱱ ᱞᱟᱹᱭᱮᱜᱼᱟ᱾ ᱛᱚ ᱚᱨᱤᱡᱤᱱᱟᱞ ᱥᱚᱢᱵᱚᱞᱯᱩᱨᱤ ᱥᱟᱹᱲᱤ᱾ ᱚᱨᱤᱡᱤᱱᱟᱞ ᱥᱚᱢᱵᱚᱞᱯᱩᱨᱤ, ᱢᱟᱱᱮ ᱥᱚᱢᱵᱚᱞᱯᱩᱨᱤ ᱥᱩᱛᱤ ᱨᱮᱱᱟᱜ ᱯᱨᱤᱱᱴ ᱦᱚᱸ ᱦᱤᱡᱩᱜ ᱠᱟᱱᱟ, ᱡᱚᱛᱚᱣᱟᱜ ᱢᱮᱱᱟᱜᱼᱟ᱾ ᱟᱨ ᱱᱚᱣᱟ ᱯᱟᱦᱴᱟ ᱨᱮᱫᱚ ᱠᱷᱟᱹᱞᱤ ᱥᱟᱹᱲᱤ ᱠᱚ ᱤᱭᱟᱹ ᱠᱚ, ᱟᱨ ᱦᱟᱱᱟ ᱯᱟᱦᱴᱟ ᱫᱚ ᱪᱮᱫ ᱫᱚᱠᱟᱱ? ᱫᱚ ᱫᱚᱛᱚ ᱠᱚ ᱢᱮᱱᱟᱜᱼᱟ᱾ ᱦᱚᱸ, ᱦᱚᱸ, ᱦᱟᱱᱟ ᱯᱟᱦᱴᱟ ᱫᱚ ᱨᱮᱰᱤᱢᱮᱰ ᱫᱚᱠᱟᱱ ᱛᱟᱯᱮ ᱵᱟᱝ? ᱨᱮᱰᱤᱢᱮᱰ ᱵᱟᱲᱤᱭᱟ ᱟᱫᱚ᱾ ᱦᱚᱸ, ᱦᱚᱸ᱾ ᱦᱮᱸ, ᱟᱸᱡᱚᱢ ᱠᱮᱫ ᱛᱟᱵᱚᱱᱟ ᱯᱮ ᱫᱤᱫᱤ ᱛᱤᱠᱤᱱ, ᱟᱨ ᱱᱚᱛᱮ ᱨᱮ ᱟᱨ ᱢᱤᱫᱴᱮᱱ ᱫᱟᱫᱟ ᱢᱮᱱᱟᱭᱟ᱾ ᱛᱚ ᱚᱠᱚᱭ ᱠᱚ ᱡᱩᱫᱤ ᱠᱚᱥᱴᱤᱭᱩᱢ ᱠᱤᱨᱤᱧ ᱥᱟᱱᱟᱭᱮᱫ ᱯᱮ ᱛᱟᱵᱚᱱᱟ, ᱛᱚ ᱱᱚᱣᱟ ᱫᱚᱠᱟᱱ ᱦᱮᱡ ᱠᱟᱛᱮ ᱱᱤᱦᱟᱹᱛᱤ ᱵᱩᱡᱷᱟᱹᱣ ᱵᱩᱡᱷᱤ ᱤᱫᱤ ᱛᱟᱵᱚᱱ ᱯᱮ, ᱟᱨ ᱠᱩᱥᱤᱭᱟᱜ ᱜᱮᱭᱟ ᱯᱮ ᱡᱟᱦᱟᱸ ᱡᱤᱱᱤᱥ ᱤᱧ ᱧᱮᱞᱮᱫ ᱤᱧ ᱯᱩᱨᱟᱹ᱾ ᱛᱚ ᱵᱚᱭᱦᱟ ᱠᱚ, ᱠᱤᱨᱤᱧ ᱠᱮᱫ ᱛᱟᱵᱚᱱᱟᱹᱧ ᱱᱚᱜᱼᱚᱭ ᱢᱤᱫᱴᱮᱱ ᱜᱚᱜ ᱜᱟᱢᱪᱷᱟ ᱱᱟᱜ ᱤᱧ ᱠᱤᱨᱤᱧ ᱠᱮᱜᱼᱟ, ᱟᱨ ᱱᱚᱣᱟ ᱵᱷᱟᱜᱽᱣᱟ ᱜᱟᱢᱪᱷᱟ ᱱᱟᱜ ᱵᱞᱩ ᱠᱟᱞᱟᱨ ᱤᱧ ᱠᱤᱨᱤᱧ ᱠᱮᱫ ᱛᱟᱵᱚᱱᱟ᱾ ᱟᱨ ᱪᱮᱫ ᱞᱮᱠᱟ ᱧᱮᱞᱚᱜ ᱠᱟᱱᱟ, ᱠᱩᱥᱤᱭᱟᱜ ᱠᱟᱱᱟ ᱯᱮ ᱥᱮ ᱵᱟᱝᱟ? ᱛᱚ ᱱᱤᱛᱚᱜ ᱤᱧ ᱥᱟᱢᱵᱟᱣ ᱦᱚᱪᱚᱭᱮᱫ ᱠᱤᱱᱟ ᱱᱟᱦᱟᱜ, ᱟᱨᱤᱧ ᱪᱟᱞᱟᱜᱼᱟ᱾ ᱟᱹᱰᱤ ᱜᱟᱱ ᱞᱮᱴ ᱜᱚᱫ ᱮᱱᱟ ᱦᱟᱸᱜ, ᱚᱸᱰᱮ ᱚᱱᱟ ᱯᱨᱳᱜᱨᱟᱢ ᱠᱚ ᱦᱟᱸᱜ ᱮᱦᱚᱵ ᱵᱟᱲᱟ ᱜᱚᱫᱚᱜ ᱠᱟᱱᱟ᱾ ᱛᱚ ᱵᱚᱭᱦᱟ ᱠᱚ, ᱠᱤᱨᱤᱧ ᱵᱟᱲᱟ ᱦᱩᱭᱱᱟ, ᱟᱨ ᱱᱤᱛᱚᱜᱟᱜ ᱴᱟᱭᱤᱢ ᱦᱩᱭᱩᱜ ᱠᱟᱱᱟ 11ᱴᱟ, 11ᱴᱟ ᱫᱚ ᱵᱟᱝ, 10:30ᱴᱟ ᱜᱟᱱ ᱦᱩᱭ ᱜᱚᱫ ᱮᱱᱟ᱾ ᱛᱚ ᱟᱹᱰᱤ ᱜᱟᱱ ᱞᱮᱴ ᱤᱫᱤ ᱜᱚᱫ ᱮᱱᱟ, ᱤᱧ ᱪᱟᱞᱟᱜ ᱠᱟᱱ ᱛᱟᱵᱚᱱᱟ ᱱᱟᱦᱟᱜ᱾ ᱟᱨ ᱯᱷᱟᱭᱱᱟᱞᱤ ᱜᱟᱛᱮ ᱠᱚ, ᱠᱚᱞᱮᱡᱽ ᱤᱧ ᱥᱮᱴᱮᱨᱮᱱ ᱛᱟᱵᱚᱱᱟ, ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱚᱱᱟ ᱯᱟᱹᱪᱷᱞᱟᱹ ᱨᱮ ᱜᱮᱴ᱾ ᱟᱨ ᱱᱤᱛ ᱱᱤᱛ ᱜᱤᱧ ᱥᱮᱴᱮᱨ ᱟᱠᱟᱱᱟ, ᱟᱨ ᱜᱤᱫᱽᱨᱟᱹ ᱠᱚᱦᱚᱸ ᱟᱹᱰᱤ ᱜᱟᱱ ᱠᱚ ᱦᱮᱡ ᱵᱟᱲᱟᱜ ᱠᱟᱱ ᱜᱮᱭᱟ ᱠᱚ᱾ ᱛᱚ ᱧᱮᱞ ᱫᱟᱲᱮᱭᱟᱜ ᱠᱟᱱ ᱛᱟᱵᱚᱱᱟ ᱯᱮ, NCC ᱫᱤᱫᱤ ᱛᱟᱠᱚ ᱠᱚ ᱟᱨ ᱵᱷᱟᱭ ᱛᱟᱠᱚ ᱠᱚ, ᱫᱟᱫᱟ ᱛᱟᱠᱚ ᱠᱚ ᱟᱹᱰᱤ ᱡᱳᱨᱥᱳᱨ ᱢᱩᱨᱩᱡᱚ ᱵᱮᱱᱟᱣ ᱠᱚ ᱪᱷᱩᱴᱟᱹᱣ ᱟᱠᱟᱱᱟ᱾ ᱟᱨ ᱱᱚᱛᱮ ᱨᱮ ᱚᱨᱩᱱ ᱥᱟᱨ ᱦᱚᱸ ᱢᱮᱱᱟᱭᱟ, ᱛᱤᱸᱜᱩ ᱟᱠᱟᱱᱟᱭ᱾ ᱟᱨ ᱜᱮᱴ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱛᱮᱦᱮᱧ ᱫᱚ ᱯᱩᱨᱟᱹ ᱪᱚᱨᱚᱠ ᱱᱟᱦᱟᱜ ᱧᱮᱞᱚᱜᱼᱟ᱾ ᱦᱮᱸ, ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱮᱦᱮᱧ ᱟᱞᱮ ᱠᱚᱞᱮᱡᱽ ᱨᱮ, ᱟᱞᱮ ᱠᱚᱞᱮᱡᱽ ᱯᱷᱩᱞ ᱤᱧ ᱫᱮᱠᱷᱟᱣ ᱟᱯᱮᱭᱟ᱾ ᱟᱨ ᱛᱮᱦᱮᱧ ᱫᱚ ᱱᱟᱦᱟᱜ ᱟᱹᱰᱤ ᱱᱟᱯᱟᱭ ᱧᱮᱞᱚᱜᱼᱟ᱾ ᱛᱚ ᱪᱚᱞᱚ ᱵᱷᱤᱛᱨᱤ ᱥᱮᱫ ᱵᱚ ᱪᱟᱞᱟᱣ ᱞᱮᱱ ᱜᱮ, ᱵᱷᱤᱛᱨᱤ ᱥᱮᱫ ᱨᱮᱭᱟᱜ ᱵᱷᱤᱭᱩ ᱪᱮᱫ ᱞᱮᱠᱟ ᱧᱮᱞᱚᱜ ᱠᱟᱱᱟ ᱫᱮᱠᱷᱟᱣ ᱟᱯᱮ ᱠᱟᱱ ᱛᱟᱵᱚᱱᱟᱹᱧ᱾ ᱛᱚ ᱵᱚᱭᱦᱟ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ ᱛᱟᱭᱚᱢ ᱠᱚ ᱥᱮᱫ ᱨᱮ ᱟᱨ ᱱᱚᱣᱟ ᱤᱧᱟᱹᱜ ᱯᱟᱹᱪᱷᱞᱟᱹ ᱠᱚ ᱥᱮᱫ ᱨᱮ ᱜᱚᱴᱟ ᱜᱮ ᱢᱩᱨᱩᱡᱚ ᱵᱮᱱᱟᱣ ᱨᱮ ᱟᱹᱰᱤ ᱵᱮᱥᱛᱚ ᱢᱮᱱᱟᱜ ᱠᱚᱣᱟ᱾ ᱟᱨ ᱱᱚᱸᱰᱮ ᱫᱚ ᱟᱞᱮ ᱠᱞᱟᱥ ᱨᱮ ᱜᱤᱫᱽᱨᱟᱹ ᱠᱚᱠᱚ ᱵᱮᱱᱟᱣ ᱠᱚ ᱪᱷᱩᱴᱟᱹᱣ ᱟᱠᱟᱱᱟ᱾ ᱟᱨ ᱱᱩᱠᱩ ᱟᱹᱰᱤ ᱡᱳᱨᱥᱳᱨ ᱠᱚ ᱪᱷᱩᱴᱟᱹᱣ ᱟᱠᱟᱱᱟ᱾ ᱱᱚᱱᱛᱮ ᱨᱮ ᱢᱮᱱᱟᱭᱟ ᱯᱟᱭᱮᱞ ᱟᱨ ᱦᱚᱸ, ᱟᱨ ᱪᱮᱫ? ଲକି। ଲକି। ଆର୍? ମୋ ନାଁ ରିମା। ହାଏ। ୟାର ହାଏ ଟିକେ କରିଦିଅ। ᱢᱚᱱᱮ ᱥᱚᱱᱫᱷᱭᱟ ᱦᱟᱭ᱾ ᱟᱪᱪᱷᱟ᱾ ᱛᱚ ᱪᱚᱞᱚ ᱵᱚ ᱢᱟᱲᱟᱝ ᱥᱮᱫ, ᱟᱨ ᱢᱟᱲᱟᱝ ᱥᱮᱫ ᱨᱮᱭᱟᱜ ᱯᱷᱩᱴᱮᱡᱽ ᱠᱚ ᱵᱟᱨᱭᱟ ᱯᱮᱭᱟᱧ ᱫᱮᱠᱷᱟᱣ ᱟᱯᱮ ᱠᱟᱱ ᱛᱟᱵᱚᱱᱟ ᱱᱟᱦᱟᱜ᱾ ᱛᱚ ᱵᱚᱭᱦᱟ ᱠᱚ, ᱱᱤᱛᱚᱜ ᱤᱧ ᱫᱮᱠᱷᱟᱣ ᱟᱯᱮ ᱠᱟᱱ ᱛᱟᱵᱚᱱᱟ ᱱᱟᱦᱟᱜ ᱚᱠᱟᱨᱮ ᱯᱨᱳᱜᱨᱟᱢ ᱦᱩᱭᱩᱜᱼᱟ ᱚᱸᱰᱮ᱾ ᱟᱨ ᱱᱚᱣᱟ ᱠᱚᱫᱚ ᱱᱟᱦᱟᱜ ᱟᱞᱮᱭᱟᱜ ᱠᱞᱟᱥᱨᱩᱢ ᱠᱟᱱᱟ᱾ ᱟᱨ ᱱᱚᱣᱟ ᱮᱱᱴᱨᱤ ᱜᱮᱴ ᱛᱟᱦᱮᱱ ᱠᱟᱱᱟ᱾ ᱮᱱᱴᱨᱤ ᱜᱮᱴ ᱱᱚᱝᱠᱟ ᱢᱮᱱᱟᱜᱼᱟ, ᱱᱚᱣᱟ ᱯᱨᱳᱜᱨᱟᱢ ᱚᱠᱟᱨᱮ ᱦᱩᱭᱩᱜᱼᱟ ᱚᱸᱰᱮ᱾ ᱟᱨ ᱠᱟᱹᱴᱤᱡ ᱤᱧ ᱫᱮᱠᱷᱟᱣ ᱵᱟᱲᱟ ᱧᱚᱜ ᱟᱯᱮ ᱠᱟᱱ ᱛᱟᱵᱚᱱᱟ, ᱥᱴᱮᱡᱽ ᱠᱚᱥᱮᱫ ᱤᱧ ᱪᱟᱞᱟᱜ ᱠᱟᱱᱟ᱾ ᱯᱩᱨᱟᱹ ᱡᱷᱟᱠᱟᱥ ᱧᱮᱞᱚᱜ ᱠᱟᱱᱟ, ᱧᱮᱞ ᱛᱟᱵᱚᱱ ᱯᱮ᱾ ᱟᱨ ᱱᱤᱛ ᱫᱚ ᱢᱟᱱᱮ ᱜᱤᱫᱽᱨᱟᱹ ᱠᱚᱦᱚᱸ ᱟᱹᱣᱨᱤ ᱠᱚ ᱦᱤᱡᱩᱜᱼᱟ, ᱯᱨᱳᱜᱨᱟᱢ ᱦᱚᱸ ᱟᱹᱣᱨᱤᱭᱟᱜᱼᱟ᱾ ᱛᱚ ᱤᱧ ᱫᱮᱠᱷᱟᱣ ᱜᱤᱧ ᱫᱮᱠᱷᱟᱣ ᱟᱯᱮ ᱠᱟᱱ ᱛᱟᱵᱚᱱᱟ, ᱥᱴᱮᱡᱽ ᱠᱷᱚᱱᱟᱜ ᱤᱧ ᱫᱮᱠᱷᱟᱣ ᱟᱯᱮ ᱠᱟᱱᱟ ᱪᱮᱫ ᱞᱮᱠᱟ ᱧᱮᱞᱚᱜ ᱠᱟᱱᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱛᱤᱱ ᱡᱚᱠᱷᱟ ᱱᱟᱦᱟᱜ ᱯᱨᱳᱜᱨᱟᱢ ᱦᱩᱭᱩᱜᱼᱟ, ᱩᱱ ᱡᱚᱠᱷᱟ ᱱᱟᱦᱟᱜ ᱤᱧ ᱫᱮᱠᱷᱟᱣ ᱟᱯᱮ ᱪᱮᱫ ᱞᱮᱠᱟ ᱧᱮᱞᱚᱜ ᱠᱟᱱᱟ᱾ ᱱᱚᱜᱼᱚ ᱱᱚᱝᱠᱟ ᱠᱚ ᱵᱮᱱᱟᱣ ᱵᱟᱲᱟ ᱟᱠᱟᱫᱼᱟ ᱠᱚ᱾ ᱟᱨ ᱛᱤᱱᱟᱹᱜ ᱪᱚᱨᱚᱠ ᱧᱮᱞᱚᱜ ᱠᱟᱱᱟ, ᱠᱚᱢᱮᱱᱴ ᱛᱟᱵᱚᱱ ᱯᱮ᱾ ᱟᱨ ᱢᱟᱱᱮ ᱱᱚᱫᱽᱨᱤᱭᱟᱹ ᱠᱚᱞᱮᱡᱽ ᱨᱮ ᱯᱩᱭᱞᱩ ᱫᱷᱟᱣ ᱤᱧᱟᱹᱜ ᱱᱚᱣᱟ, ᱟᱨ ᱱᱚᱰᱮ ᱢᱟᱱᱮ ᱮᱱᱩᱣᱟᱞ ᱯᱷᱟᱝᱥᱚᱱ ᱤᱧ ᱢᱮᱥᱟᱜ ᱠᱟᱱᱟ᱾ ᱟᱨ ᱧᱮᱞ ᱠᱮᱫ ᱛᱟᱵᱚᱱᱟ ᱯᱮ ᱪᱮᱫ ᱞᱮᱠᱟ ᱠᱚ ᱥᱴᱮᱡᱽ ᱠᱚᱠᱚ ᱵᱮᱱᱟᱣ ᱟᱠᱟᱫᱼᱟ᱾ ᱟᱨ ᱱᱚᱱᱛᱮ ᱨᱮ ᱢᱤᱫᱴᱟᱝ ᱦᱩᱰᱤᱧ ᱧᱚᱜᱟᱜ ᱥᱮᱞᱯᱷᱤ ᱯᱚᱭᱮᱱᱴ ᱠᱚ ᱵᱮᱱᱟᱣ ᱟᱠᱟᱫᱼᱟ, ᱧᱮᱞ ᱫᱟᱲᱮᱭᱟᱜ ᱠᱟᱱ ᱛᱟᱵᱚᱱᱟ ᱯᱮ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱱᱤᱛᱚᱜ ᱫᱚ ᱯᱩᱨᱟᱹ ᱯᱷᱟᱸᱠᱟ ᱜᱮᱭᱟ ᱱᱟᱦᱟᱜ, ᱟᱨ ᱠᱤᱪᱷᱩ ᱜᱷᱟᱹᱲᱤᱡ ᱦᱩᱭ ᱞᱮᱱᱠᱷᱟᱱ ᱱᱚᱰᱮ ᱠᱚᱲᱟ ᱠᱩᱲᱤ ᱠᱚ ᱱᱟᱦᱟᱜ ᱯᱩᱨᱟᱹ ᱠᱚ ᱯᱮᱨᱮᱡᱚᱜᱼᱟ ᱠᱚ, ᱪᱮᱫᱟᱜ ᱥᱮ ᱥᱮᱞᱯᱷᱤᱭᱟ ᱠᱚ ᱱᱟᱦᱟᱜ᱾ ᱛᱚ ᱩᱱ ᱡᱚᱠᱷᱟᱜ ᱚᱸᱰᱮᱧ ᱫᱮᱠᱷᱟᱣ ᱟᱯᱮ ᱛᱟᱵᱚᱱᱟ᱾ ᱟᱨ ᱵᱚᱭᱦᱟ ᱠᱚᱯᱮ ᱧᱮᱞ ᱫᱟᱲᱮᱭᱟᱠᱚ ᱠᱟᱱ ᱛᱟᱵᱚᱱᱟ, ᱱᱩᱠᱩ ᱫᱚ ᱤᱧᱨᱮᱱ ᱥᱟᱨ ᱠᱚ ᱠᱟᱱᱟ ᱠᱚ, ᱟᱨ ᱦᱮᱡ ᱟᱠᱟᱱᱟ ᱠᱚ ᱯᱩᱨᱟᱹ᱾ ᱦᱮᱸ, ᱱᱩᱭ ᱫᱚ ᱞᱚᱵᱚ ᱥᱟᱨ ᱠᱟᱱᱟᱭ᱾ ଓକେ, ନମସ୍କାର। ᱟᱨ ᱱᱩᱭ ᱫᱚ ᱥᱟᱭᱮᱱᱥ ᱥᱟᱨ ᱠᱟᱱᱟᱭ, ᱥᱟᱢᱤᱨ ᱥᱟᱨ, ᱱᱩᱭ ᱫᱚ ᱥᱚᱝᱥᱠᱨᱤᱛ ᱥᱟᱨ᱾ ᱟᱨ ᱥᱟᱨ, କେମିତି ଅଛନ୍ତି ସାର୍? ବଢ଼ିଆ। ବଢ଼ିଆ। ସବୁ ବଢ଼ିଆ। ପ୍ରୋଗ୍ରାମ ତ ଷ୍ଟାର୍ଟ ହେଇନି, ପ୍ରୋଗ୍ରାମ ଷ୍ଟାର୍ଟ ହେଲେ ଜଣା ହବ। ᱦᱚᱸ᱾ ᱛᱚ ᱵᱚᱭᱦᱟ ᱠᱚ, ᱵᱷᱤᱰᱤᱭᱳ ᱨᱮ ᱛᱟᱦᱮᱱ ᱛᱟᱵᱚᱱ ᱯᱮ᱾ ᱱᱤᱛ ᱪᱮᱫ ᱦᱚᱸ ᱯᱨᱳᱜᱨᱟᱢ ᱟᱹᱣᱨᱤᱭᱟᱜ ᱜᱮᱭᱟ᱾ ᱛᱚ ᱯᱨᱳᱜᱨᱟᱢ ᱡᱚᱠᱷᱚᱱ ᱪᱟᱹᱞᱩᱜᱼᱟ ᱱᱟᱦᱟᱜ ᱤᱧ ᱫᱮᱠᱷᱟᱣ ᱟᱯᱮ ᱛᱟᱵᱚᱱᱟ᱾ ପିଲା ବହୁତ ଭଲ ବ୍ଲଗ୍ ବନଉଛି। ୟା ଚ୍ୟାନେଲକୁ ଲାଇକ୍ କରନ୍ତୁ, ସବସ୍କ୍ରାଇବ୍ କରନ୍ତୁ, ବେଲ୍ ଆଇକନ୍‌ଟାକୁ ଦବେଇବାକୁ ନ ଭୁଲନ୍ତୁ। Thank you. Viral. Like and subscribe. ହଁ, ସମସ୍ତକେ ନୂଆ ବର୍ଷର ହ୍ୟାପି ନ୍ୟୁ ଇୟର୍। ସମସ୍ତେ ଭଲରେ ରହ ଏବଂ ଚ୍ୟାନେଲ୍‌କେ ସବସ୍କ୍ରାଇବ୍ କର, ଲାଇକ୍ କର। ᱟᱨ ᱱᱩᱭ ᱫᱚ ᱱᱟᱦᱟᱜ ᱦᱩᱭᱩᱜ ᱠᱟᱱ ᱛᱟᱵᱚᱱᱟᱭ ᱥᱚᱢᱤᱨ ᱥᱟᱨ᱾ ᱟᱨ ᱱᱩᱭ ᱫᱚ ᱱᱟᱦᱟᱜ ᱢᱚᱭᱩᱨᱵᱷᱚᱸᱡᱽ ᱵᱟᱦᱟᱨ ᱨᱤᱱᱤᱡ ᱠᱟᱱᱟᱭ᱾ ତ ସାର୍, କେମିତି ଲାଗୁଛି ମୟୂରଭଞ୍ଜ ଆପଣଙ୍କୁ? ବଢ଼ିଆ, ବଢ଼ିଆ। ବଢ଼ିଆ ଲାଗୁଛି ନା? ବହୁତ ବଢ଼ିଆ। ବହୁତ ବଢ଼ିଆ। ମୟୂରଭଞ୍ଜରେ ବହୁତ ଜାଗା ଅଛି, ବୁଲିବା ପାଇଁ ଟୁରିଷ୍ଟ ଜାଗା, ଟୁରିଷ୍ଟ ପ୍ଲେସ୍ ଅଛି, ଭଲ ଲାଗୁଛି। ନେଚର ବହୁତ ବଢ଼ିଆ ଶିମିଳିପାଳ ଅଛି। ଆଉ ଯେଉଁମାନେ ବି ମୟୂରଭଞ୍ଜ ଆସିବାକୁ ଚାହୁଁଛନ୍ତି, ତ ୱାନ୍ ଟାଇମ୍ ଆସିକି ବୁଲିକି ଯାଆନ୍ତେ ନା କି? ବୁଲନ୍ତୁ, ବହୁତ ବଢ଼ିଆ ଅଛି ଜାଗା, ହେଲା, ସମସ୍ତଙ୍କୁ ଭଲ ଲାଗିବ। ᱟᱨ ᱱᱩᱭ ᱱᱚᱛᱮ ᱨᱮ ᱞᱚᱵᱚ ᱥᱟᱨ, ᱱᱩᱭ ᱫᱚ ᱯᱚᱞᱤᱴᱤᱠᱟᱞ ᱥᱟᱨ ᱠᱟᱱ ᱛᱟᱵᱚᱱᱟᱭ, ᱱᱩᱭ ᱫᱚ ᱱᱟᱜ ᱥᱟᱱᱛᱟᱲ ᱥᱟᱨ ᱜᱮ, ᱞᱚᱵᱚ ᱴᱩᱰᱩ᱾ ᱟᱨ ᱥᱟᱨ, ᱟᱹᱵᱤᱱ ᱠᱟᱹᱴᱤᱡ ᱞᱟᱹᱭ ᱧᱚᱜ ᱵᱤᱱ, ᱥᱟᱱᱛᱟᱲ ᱛᱮ ᱞᱟᱹᱭ ᱧᱚᱜ ᱵᱤᱱ᱾ ᱟᱨ ᱡᱚᱛᱚ ᱠᱚᱜᱮ ᱡᱚᱦᱟᱨ᱾ ᱵᱚᱭᱦᱟ ᱠᱚ, ᱟᱞᱮ ᱠᱞᱟᱥ ᱠᱚᱲᱟ ᱠᱚ ᱦᱚᱸ ᱥᱮᱴᱮᱨ ᱪᱟᱵᱟ ᱟᱠᱟᱱᱟ ᱠᱚ, ᱱᱩᱠᱩ ᱱᱤᱱᱟᱹᱜ ᱟᱨ ᱵᱟᱹᱠᱤ ᱠᱚᱲᱟ ᱠᱚ ᱦᱤᱡᱩᱜ ᱠᱟᱱ ᱜᱮᱭᱟ ᱠᱚ᱾ ᱟᱨ ᱱᱩᱠᱩ ᱠᱚ ᱱᱤᱛᱚᱜ ᱠᱚ ᱥᱮᱴᱮᱨ ᱟᱠᱟᱱᱟ ᱠᱚ, ᱦᱮᱸ ᱥᱮ? ᱟᱨ ᱪᱮᱫ ᱞᱮᱠᱟ ᱢᱮᱱᱟᱜ ᱯᱮ ᱛᱟᱵᱚᱱᱟ? ᱠᱮᱢᱛᱤ ᱚᱪᱷᱚ? ᱵᱩᱡᱷᱟᱹᱣ ᱵᱟᱝ? ᱟᱨ ᱡᱷᱚᱛᱚ ᱫᱚ ᱱᱚᱰᱮ ᱫᱚ ᱥᱟᱱᱛᱟᱲ ᱫᱚ ᱵᱟᱹᱪᱩᱜ ᱠᱚᱣᱟ, ᱩᱲᱤᱭᱟ ᱜᱤᱫᱽᱨᱟᱹ ᱠᱚ ᱢᱮᱱᱟᱜ ᱠᱚᱣᱟ, ᱚᱱᱟᱛᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱛᱚ ᱛᱟᱺᱜᱤ ᱠᱟᱜ ᱞᱮ ᱱᱟᱜ ᱯᱨᱳᱜᱨᱟᱢ ᱛᱤᱱ ᱨᱮ ᱪᱟᱹᱞᱩᱜ ᱠᱟᱱᱟ᱾ ᱛᱚ ᱵᱚᱭᱦᱟ ᱠᱚ, ᱱᱤᱛᱚᱜ ᱫᱚ ᱱᱟᱦᱟᱜ ᱞᱚᱧᱪ ᱨᱮᱭᱟᱜ ᱠᱚ ᱵᱮᱵᱚᱥᱛᱷᱟ ᱟᱠᱟᱫᱼᱟ, ᱞᱚᱧᱪ ᱞᱟᱹᱜᱤᱫ ᱱᱟᱦᱟᱜ ᱵᱚ ᱪᱟᱞᱟᱜ ᱠᱟᱱᱟ ᱵᱚ᱾ ᱟᱨ ᱡᱚᱛᱚ ᱜᱤᱫᱽᱨᱟᱹ ᱠᱚ ᱪᱟᱞᱟᱣ ᱠᱟᱛᱮ ᱞᱟᱭᱤᱱ ᱨᱮᱠᱚ ᱛᱤᱸᱜᱩ ᱪᱟᱵᱟ ᱟᱠᱟᱱᱟ ᱟᱨ ᱟᱵᱚ ᱵᱚ ᱪᱟᱞᱟᱜ ᱠᱟᱱᱟ ᱱᱟᱦᱟᱜ᱾ ᱟᱨ ᱫᱟᱠᱟ ᱠᱚᱦᱚᱸ ᱟᱹᱰᱤ ᱜᱟᱱ ᱨᱮᱸᱜᱮᱡ ᱠᱟᱱ ᱜᱮᱭᱟ, ᱛᱚ ᱞᱚᱢᱵᱟ ᱞᱟᱭᱤᱱ ᱠᱚ ᱛᱤᱸᱜᱩ ᱟᱠᱟᱱᱟ, ᱚᱱᱛᱮ ᱨᱮᱵᱚᱱ ᱧᱮᱞ ᱫᱟᱲᱮᱭᱟᱜ ᱠᱟᱱ ᱛᱟᱵᱚᱱᱟ᱾ ᱟᱨ ᱟᱹᱨᱩᱵ ᱠᱟᱛᱮ ᱱᱟᱦᱟᱜ ᱟᱵᱚ ᱦᱚᱸ ᱠᱟᱹᱴᱤᱡ ᱞᱟᱭᱤᱱ ᱨᱮᱵᱚ ᱛᱤᱸᱜᱩ ᱧᱚᱜᱚᱜᱼᱟ, ᱛᱟᱨᱯᱚᱨᱮ ᱟᱛᱟᱝ ᱧᱚᱜ ᱠᱟᱛᱮ ᱱᱟᱦᱟᱜ ᱵᱚ ᱮᱢᱟ᱾ ᱥᱚᱨᱤ, ᱚᱠᱟ ᱴᱩᱠᱩᱱ ᱢᱟ ᱚᱠᱚᱭ ᱵᱟᱯᱮ ᱫᱮᱠᱷᱟᱣ ᱛᱟᱵᱮᱱᱟ, ᱴᱩᱠᱩᱱ ᱯᱮ ᱫᱮᱠᱷᱟᱣ ᱛᱟᱵᱮᱱᱟ᱾ ᱛᱚ ᱵᱚᱭᱦᱟ ᱠᱚ, ᱴᱚᱠᱩᱱ ᱢᱤᱢᱤᱫᱴᱮᱱ ᱠᱚ ᱮᱢᱟᱜ ᱵᱚᱱᱟ ᱟᱨ ᱵᱚ ᱥᱟᱵ ᱟᱠᱟᱫ ᱟᱨ ᱞᱟᱭᱤᱱ ᱨᱮ ᱢᱮᱱᱟᱜ ᱵᱚᱱᱟ᱾ ᱟᱨ ᱤᱧ ᱛᱟᱭᱚᱢ ᱨᱮᱯᱮ ᱧᱮᱞᱮᱫ ᱠᱚ ᱛᱟᱵᱚᱱᱟ, ᱛᱤᱱᱟᱹᱜ ᱜᱟᱱ ᱡᱚᱴᱟᱣ ᱠᱚᱦᱚᱸ ᱢᱮᱱᱟᱜ ᱠᱚᱣᱟ, ᱞᱟᱭᱤᱱ ᱨᱮ ᱢᱮᱱᱟᱜ ᱠᱚᱣᱟ᱾ ᱟᱨ ᱢᱟᱲᱟᱝ ᱥᱮᱫ ᱨᱮᱦᱚᱸ ᱢᱮᱱᱟᱜ ᱠᱚᱣᱟ, ᱚᱱᱠᱟᱛᱮ ᱵᱤᱴᱤ ᱛᱟᱠᱚ ᱦᱚᱸᱠᱚ ᱞᱟᱭᱤᱱ ᱠᱟᱱᱟ ᱠᱚ, ᱦᱟᱱᱛᱮ ᱨᱮ ᱡᱚᱢᱟᱜ ᱠᱚ ᱮᱢᱚᱜ ᱠᱟᱱᱟ᱾ ᱛᱚ ᱛᱤᱱ ᱨᱮ ᱱᱟᱜ ᱵᱚᱱ ᱧᱟᱢᱮᱫᱼᱟ, ᱛᱟᱨᱯᱚᱨᱮ ᱵᱚ ᱡᱚᱢᱟ᱾ ଗୋଟେ କୋଉଠୁ ବାହାର, ମଝିରୁ ବାହାର। ᱱᱟᱛᱮ ᱠᱚᱭᱚᱜ ᱡᱚᱜ ᱯᱮ, ᱫᱟᱹᱭ ᱛᱟᱠᱚ᱾ ᱡᱤᱞ ᱠᱩᱴᱤ ᱠᱚᱯᱮ ᱫᱮᱠᱷᱟᱣ ᱡᱚᱜ ᱨᱮ ᱥᱮ ᱫᱚ, ᱛᱮᱦᱮᱧ ᱫᱚ ᱡᱤᱞ ᱠᱚ ᱮᱢ ᱟᱠᱟᱫ ᱵᱚᱱᱟ᱾ ᱦᱳᱭ, ᱚᱱᱠᱟ᱾ ᱛᱚ ᱵᱚᱭᱦᱟ ᱠᱚ, ᱟᱛᱟᱝ ᱟᱹᱜᱩ ᱠᱮᱜᱼᱟ ᱵᱚ ᱫᱟᱠᱟ ᱩᱛᱩ ᱟᱨ ᱜᱷᱟᱱᱴᱚ ᱠᱚ ᱪᱮᱫ ᱠᱚ ᱡᱟᱵᱚᱛᱤᱭᱚ ᱡᱤᱱᱤᱥ ᱠᱚ ᱮᱢ ᱟᱠᱟᱫᱼᱟ, ᱵᱟᱝ ᱥᱮ ᱪᱮᱫ ᱮᱢ ᱢᱮᱱᱟ? ᱟᱨ ᱥᱟᱸᱜᱟᱛ ᱠᱚᱲᱟ ᱤᱧ ᱥᱩᱨ ᱨᱮᱜᱮ ᱢᱮᱱᱟᱭ ᱛᱟᱵᱚᱱᱟ, ᱱᱚᱛᱮ ᱨᱮ ᱵᱷᱚᱬᱡᱟ ᱢᱮᱱᱟᱭ ᱛᱟᱵᱚᱱᱟ, ᱱᱚᱛᱮ ᱨᱮ ᱞᱚᱠᱷᱢᱚᱬ ᱢᱮᱱᱟᱭᱟ, ᱦᱟᱱᱛᱮ ᱨᱚᱧᱡᱤᱛ ᱢᱮᱱᱟᱭᱟ, ᱦᱟᱱᱛᱮ ᱨᱮ ᱟᱨ ᱢᱤᱫᱴᱮᱱ ᱞᱚᱠᱷᱢᱚᱬ ᱢᱮᱱᱟᱭᱟ, ᱥᱮᱠᱮᱱᱰ ᱞᱚᱠᱷᱢᱚᱬ ᱥᱮ ᱱᱩᱭ ᱥᱮᱠᱮᱱᱰ, ᱚᱠᱚᱭ ᱥᱮᱠᱮᱱᱰ ᱞᱚᱠᱷᱢᱚᱬ ᱫᱚ? ᱟᱨ ᱱᱚᱛᱮ ᱨᱮ ᱨᱩᱯᱱᱟᱛᱷ ᱢᱮᱱᱟᱭ ᱛᱟᱵᱚᱱᱟ, ᱦᱟᱱᱛᱮ ᱨᱮ ᱢᱟᱱᱥᱤᱝ, ᱢᱤᱥᱴᱟᱨ ᱢᱟᱱᱥᱤᱝ, ᱱᱩᱭ ᱦᱩᱭᱩᱜ ᱠᱟᱱᱟ ᱢᱤᱥᱴᱟᱨ ᱦᱮᱸᱫᱮ ᱠᱚᱲᱟ᱾ ᱟᱫᱚ ᱡᱚᱛᱚ ᱦᱚᱲ ᱫᱟᱠᱟ ᱠᱚ ᱩᱛᱩ ᱠᱚᱞᱮ ᱟᱛᱟᱝ ᱟᱹᱜᱩ ᱟᱠᱟᱫᱼᱟ, ᱛᱚ ᱱᱚᱰᱮ ᱞᱮ ᱫᱩᱲᱩᱵ ᱟᱠᱟᱱ ᱛᱟᱵᱚᱱᱟ, ᱧᱮᱞ ᱛᱟᱵᱚᱱ ᱯᱮ᱾ ᱟᱨ ᱱᱚᱰᱮ ᱫᱩᱲᱩᱵ ᱠᱟᱛᱮ ᱦᱟᱸᱜ ᱞᱮ ᱡᱚᱢᱮᱫ ᱛᱟᱵᱚᱱᱟ᱾ ᱟᱨ ᱜᱤᱫᱽᱨᱟᱹ ᱠᱚ, ᱟᱨ ᱜᱤᱫᱽᱨᱟᱹ ᱠᱚ ᱚᱱᱟ ᱠᱚᱨᱮ ᱠᱚ ᱫᱩᱲᱩᱵ ᱟᱠᱟᱱᱟ ᱠᱚ, ᱛᱤᱸᱜᱩ ᱟᱠᱟᱱᱟ ᱠᱚ, ᱚᱠᱚᱭ ᱚᱠᱟ ᱥᱴᱟᱭᱤᱞ ᱠᱟᱛᱮ ᱠᱚ ᱵᱚᱯᱷᱮ ᱫᱟᱲᱮᱭᱟᱜ ᱠᱟᱱᱟ, ᱢᱟᱱᱮ ᱡᱚᱢ ᱫᱟᱲᱮᱭᱟᱜ ᱠᱟᱱᱟ ᱠᱚ᱾ ᱛᱚ ᱟᱵᱚ ᱧᱮᱞ ᱫᱟᱲᱮᱭᱟᱜ ᱠᱟᱱ ᱛᱟᱵᱚᱱᱟ ᱯᱮ ᱛᱮᱦᱮᱧᱟᱜ ᱟᱭᱴᱮᱢ ᱠᱚ ᱱᱚᱣᱟ ᱠᱚ᱾ ᱟᱨ ᱪᱚᱞᱚ ᱟᱵᱚ ᱫᱟᱠᱟ ᱟᱹᱰᱤ ᱵᱟᱝ ᱴᱷᱤᱠ ᱨᱮᱸᱜᱮᱡᱮᱫ ᱵᱚᱱᱟ, ᱫᱟᱠᱟ ᱵᱚ ᱡᱚᱢ ᱞᱮᱜᱮ᱾ ᱫᱟᱠᱟ ᱡᱚᱢ ᱠᱟᱛᱮ ᱱᱟᱦᱟᱜ ᱣᱮᱞᱠᱚᱢ ᱤᱭᱟᱹ ᱦᱩᱭᱩᱜᱼᱟ ᱱᱟᱦᱟᱜ, ᱯᱮᱲᱟ ᱥᱟᱹᱜᱩᱱ ᱫᱟᱨᱟᱢ ᱦᱩᱭᱩᱜᱼᱟ ᱱᱟᱦᱟᱜ, ᱵᱟᱝ? ᱛᱚ ᱢᱟᱱᱮ ᱠᱚ ᱢᱮᱱᱮᱫᱼᱟ ᱠᱚ ᱫᱟᱠᱟ ᱠᱚ ᱡᱚᱢ ᱠᱮᱴᱮᱡ ᱵᱟᱲᱟ ᱞᱮᱱ ᱯᱮ, ᱛᱟᱨᱯᱚᱨᱮ ᱱᱟᱦᱟᱜ ᱵᱚ ᱪᱟᱞᱟᱜᱼᱟ ᱮᱱᱮᱡ᱾ ᱛᱚ ᱪᱚᱞᱚ ᱵᱚ᱾ ᱪᱚᱞᱚ ᱵᱚᱱ᱾ ସମାଜ, ନିଜର ରୀତିନୀତି, ନିଜର ଚାଲିଚଳନ, ନିଜର ବେଶଭୂଷାକୁ କେବେ ଆପଣମାନେ ଭୁଲିବେ ନାହିଁ। ମୁଁ ତ ଆଜି ସମ୍ମାନ ଦେବି ଷ୍ଟୁଡେଣ୍ଟ ମାନଙ୍କୁ, ଯେଉଁମାନେ ମତେ ଆମର ଟ୍ରେଡିସନାଲ ନାଚ ଭିତରେ ମତେ ୱେଲକମ କରି କରି ଆଣିଲେ। ସେଇଥିପାଇଁ ଅନେକ ଅନେକ ମୁଁ ସାଧୁବାଦ, ଧନ୍ୟବାଦ ସେମାନଙ୍କୁ ଦେଉଛି। ନିଜର ପରମ୍ପରାକୁ ସେମାନେ କେବେ ବି ଭୁଲି ନାହାନ୍ତି। ଆଜି ବି ଇଏ ଉଚ୍ଚ ଶିକ୍ଷିତ ହେଇକରି ତାଙ୍କର ପରମ୍ପରାକୁ ବଜାୟ ରଖିଛନ୍ତି। ସେଇଥିପାଇଁ ମୁଁ ଅନେକ ଅନେକ ଧନ୍ୟବାଦ ସେମାନଙ୍କୁ ଦେଉଛି। ଯାହା ବି ହଉ, ବହୁତ ସୁନ୍ଦର ଭାବରେ ଆଜିକାର ବାର୍ଷିକ ଉତ୍ସବ ଏଇଠି ଉଦଯାପନୀ ଉତ୍ସବ, ୟା ପରେ ଆମ ସାଂସ୍କୃତିକ କାର୍ଯ୍ୟକ୍ରମ ହେବ। ଏବଂ ମୁଁ ଆପଣମାନଙ୍କ ସାଙ୍ଗରେ ଅଛି। ଯେବେ ବି ଆପଣମାନେ କହିବେ, ସାର୍ ମାନେ ଯେବେ ବି କହିବେ, ତାଙ୍କର କଥାକୁ ମୁଁ ସମ୍ମାନ ନିଶ୍ଚିତ ରୂପରେ ଦେବି। ଏତିକି ମୋର ବକ୍ତବ୍ୟକୁ ବିରାମ ଦେଉଛି। ବନ୍ଦେ ଉତ୍କଳ ଜନନୀ ଭାରତ ମାତା କି ଜୟ। Ludhuri Hembram of class 2, second year arts, stood champion among the girls. And next, Biluram Marandi, plus 2 first year arts, boy, please be on the stage. And next, Sita Singh from plus 3 girls. First, plus 3 boys, Prakash Kumar Nayak. Prakash Kumar Nayak, plus 3 arts, stood champion. And next, Damayanti Murmu, plus 2 second year science, who will participate East Zone Inter University Volleyball Championship. Next, Damayanti Murmu. Damayanti Murmu, she has participated. Finally ᱜᱟᱛᱮ ᱠᱚ, ᱯᱨᱟᱭᱤᱡᱽ ᱰᱤᱥᱴᱨᱤᱵᱤᱭᱩᱥᱚᱱ ᱦᱩᱭᱮᱱ ᱛᱟᱵᱚᱱᱟ ᱟᱨ ᱟᱵᱚ ᱯᱨᱟᱭᱤᱡᱽ ᱵᱚᱱ ᱧᱟᱢ ᱟᱠᱟᱫ, ᱧᱮᱞ ᱛᱟᱵᱚᱱ ᱯᱮ᱾ ᱟᱨ ᱪᱟᱢᱯᱤᱭᱟᱱ ᱞᱮᱱᱟ ᱵᱚ ᱨᱟᱱᱟᱨᱥ ᱨᱮ, ᱟᱨ ᱛᱚ ᱚᱱᱟ ᱯᱨᱟᱭᱤᱡᱽ ᱛᱮᱦᱮᱧ ᱠᱚ ᱮᱢᱟᱜ ᱵᱚᱱᱟ᱾ ᱟᱫᱚ ᱟᱹᱰᱤ ᱨᱟᱹᱥᱠᱟᱹ ᱵᱩᱡᱷᱟᱹᱣ ᱠᱮᱫ, ᱩᱞᱴᱟᱹ ᱛᱤᱧ ᱫᱮᱠᱷᱟᱣ ᱟᱠᱟᱫ ᱯᱮᱭᱟ᱾ ᱱᱚᱣᱟ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱯᱨᱟᱭᱤᱡᱽ ᱫᱚ ᱤᱧ ᱦᱟᱭ ᱥᱠᱩᱞ ᱨᱤᱧ ᱢᱤᱥ ᱞᱮᱫᱼᱟ, ᱟᱫᱚ ᱠᱚᱞᱮᱡᱽ ᱞᱮᱵᱮᱞ ᱦᱮᱡ ᱠᱟᱛᱮ ᱱᱚᱣᱟᱧ ᱯᱩᱨᱚᱱ ᱠᱮᱫᱼᱟ, ᱱᱚᱣᱟ ᱜᱮ ᱟᱹᱰᱤ ᱠᱩᱥᱤᱧ ᱵᱩᱡᱷᱟᱹᱣ ᱠᱮᱫᱼᱟ᱾ ᱟᱫᱮ ᱵᱷᱟᱭ, ᱟᱫᱮ ᱵᱷᱟᱭ ᱛᱤᱠᱤᱱ ᱦᱚᱸᱠᱤᱱ ᱦᱮᱡ ᱟᱠᱟᱱᱟ ᱫᱟᱬᱟ ᱵᱟᱲᱟ᱾ ᱪᱮᱫ ᱞᱮᱠᱟ ᱵᱤᱱ ᱵᱩᱡᱷᱟᱹᱣᱮᱫᱼᱟ ᱟᱞᱮ ᱠᱚᱞᱮᱡᱽ? ᱱᱚᱝᱠᱟ ᱡᱤᱛᱟᱹᱣ ᱯᱨᱟᱭᱤᱡᱽ ᱠᱚ ᱮᱢ ᱞᱮᱠᱷᱟᱱ ᱠᱩᱥᱤ ᱜᱤᱧ ᱵᱩᱡᱷᱟᱹᱣᱮᱫᱼᱟ᱾ ᱦᱮᱸ, ᱠᱩᱥᱤ ᱜᱮᱢ ᱵᱩᱡᱷᱟᱹᱣᱮᱫᱟ, ᱟᱢ ᱱᱚᱣᱟ ᱧᱮᱞᱛᱮ ᱠᱩᱥᱤᱢ ᱵᱩᱡᱷᱟᱹᱣᱮᱫᱟ ᱛᱚ? ᱜᱟᱛᱮ ᱢᱤᱫᱴᱟᱝ ᱧᱟᱢᱮᱫᱼᱟ ᱢᱟᱱᱮ ᱯᱨᱟᱭᱤᱡᱽ᱾ ᱦᱳᱭ᱾ ᱟᱹᱰᱤ ᱠᱩᱥᱤ, ᱟᱹᱰᱤ ᱠᱩᱥᱤ ᱵᱩᱡᱷᱟᱹᱜ ᱠᱟᱱᱟ᱾ ᱛᱚ ᱤᱧ ᱞᱟᱹᱭ ᱠᱮᱫ ᱪᱮᱫ ᱞᱮᱠᱟ ᱦᱟᱭ ᱥᱠᱩᱞ ᱨᱮ ᱱᱚᱣᱟᱧ ᱢᱤᱥ ᱞᱮᱜᱼᱟ, ᱛᱚ ᱠᱚᱞᱮᱡᱽ ᱞᱮᱵᱮᱞ ᱦᱮᱡ ᱠᱟᱛᱮ ᱱᱚᱣᱟᱧ ᱯᱩᱨᱟᱹ ᱠᱮᱜᱼᱟ, ᱚᱱᱟᱜᱮ ᱟᱹᱰᱤ ᱨᱟᱹᱥᱠᱟᱹ, ᱟᱹᱰᱤ ᱨᱟᱹᱥᱠᱟᱹ, ᱱᱚᱣᱟ ᱨᱟᱹᱥᱠᱟᱹ ᱤᱧ ᱦᱤᱲᱤᱧ ᱫᱟᱲᱮᱭᱟᱜᱼᱟ ᱛᱮᱦᱮᱧ ᱫᱚ᱾ Santali Beat. ᱪᱟᱵᱟᱭᱮᱱ ᱛᱟᱵᱚᱱᱟ ᱟᱨ ᱱᱤᱛᱚᱜ ᱴᱟᱭᱤᱢ ᱦᱩᱭᱩᱜ ᱠᱟᱱᱟ 8ᱴᱟ᱾ ᱛᱚ ᱟᱹᱰᱤ ᱜᱷᱟᱹᱲᱤᱡ ᱦᱩᱭᱱᱟ, ᱛᱚ ᱧᱤᱫᱟᱹ ᱦᱚᱸ ᱟᱹᱰᱤ ᱜᱟᱱ ᱧᱤᱫᱟᱹᱭᱮᱱᱟ᱾ ᱛᱚ ᱱᱤᱛᱚᱜ ᱚᱲᱟᱜ ᱤᱧ ᱪᱟᱞᱟᱜ ᱠᱟᱱ ᱛᱟᱵᱚᱱᱟ, ᱛᱚ ᱟᱹᱰᱤ ᱡᱷᱟᱹᱞ ᱧᱚᱜ ᱤᱧ ᱪᱟᱞᱟᱜᱼᱟ ᱮᱠᱞᱟ ᱜᱮ᱾ ᱛᱚ ᱱᱚᱣᱟ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱠᱷᱟᱱ ᱫᱚ ᱛᱮᱦᱮᱧᱟᱜ ᱵᱞᱚᱜ ᱨᱮᱫᱚ ᱤᱱᱟᱹᱝ ᱜᱮ᱾ ᱱᱮᱠᱥᱴ ᱵᱞᱚᱜ ᱨᱮᱵᱚᱱ ᱧᱟᱯᱟᱢᱟ᱾ ᱡᱚᱦᱟᱨ ᱜᱮ᱾